ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱯᱮ, ᱱᱤᱛᱚᱜ ᱫᱚᱞᱮ ᱪᱟᱞᱟᱜ ᱞᱟᱹᱜᱤᱫ, ᱡᱟᱦᱟᱸ ᱫᱚ ᱱᱚᱣᱟ ᱠᱚ ᱵᱟᱹᱜᱤ ᱦᱚᱴᱚ ᱠᱟᱛᱮ ᱠᱮᱨᱟᱞᱟ ᱫᱤᱥᱚᱢ ᱠᱟᱹᱢᱤ ᱪᱟᱞᱟᱜ, ᱟᱹᱰᱤ ᱵᱟᱹᱲᱤᱡ ᱞᱮ ᱨᱮᱸᱜᱮᱡ ᱪᱟᱵᱟᱣ ᱠᱟᱱᱟ᱾ ᱚᱱᱟᱛᱮ ᱯᱚᱭᱥᱟ ᱴᱟᱠᱟ ᱵᱟᱹᱱᱩᱜ ᱛᱟᱞᱮᱭᱟ, ᱚᱱᱟᱛᱮ ᱠᱟᱹᱢᱤ ᱫᱤᱥᱚᱢ ᱞᱮ ᱪᱟᱞᱟᱜ ᱞᱟᱹᱜᱤᱫ ᱟᱨ ᱱᱚᱣᱟ ᱠᱚᱞᱮ ᱵᱚᱱᱫ ᱠᱟᱜ ᱠᱟᱱᱟ᱾ ᱦᱟᱱᱮ ᱱᱟ ᱢᱟᱞᱟ ᱦᱚᱨᱚᱜ ᱡᱚᱝ᱾ ᱱᱚᱣᱟ ᱠᱚ ᱛᱤᱱᱟᱹᱜ ᱥᱟᱢᱟᱱ ᱦᱮᱱᱟᱜᱼᱟ, ᱡᱚᱛᱚ ᱵᱟᱠᱥᱟ ᱨᱮᱧ ᱵᱚᱱᱫ ᱠᱟᱛᱮᱧ ᱩᱫᱩᱜ ᱟᱵᱚᱱᱟ᱾ ᱵᱟᱠᱥᱟ ᱨᱮᱧ ᱵᱚᱱᱫᱟ, ᱥᱤᱧᱟᱹᱧ ᱟᱨᱤᱧ ᱩᱫᱩᱜ ᱟᱵᱚᱱᱟ᱾ ᱛᱚ ᱫᱮᱞᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱱᱚᱣᱟ ᱵᱚᱱ ᱵᱚᱱᱫ ᱵᱟᱲᱟ ᱠᱟᱜ ᱞᱟᱹᱜᱤᱫ, ᱥᱟᱯᱷᱟ ᱵᱟᱲᱟ ᱠᱟᱜ ᱞᱟᱹᱜᱤᱫ ᱥᱮ ᱵᱚᱱᱫ ᱠᱟᱛᱮ ᱵᱚᱱ ᱫᱚᱦᱚ ᱠᱟᱜᱼᱟ ᱱᱚᱣᱟ ᱵᱟᱠᱥᱟ ᱨᱮᱜᱮ, ᱴᱷᱤᱠ ᱜᱮᱭᱟ? ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱠᱚ ᱢᱮᱱᱟᱜᱼᱟ᱾ ᱟᱨ ᱧᱩᱛᱩᱢ ᱫᱚ ᱵᱟᱹᱧ ᱵᱟᱲᱟᱭᱟ ᱦᱟᱸᱜ ᱪᱮᱫ ᱠᱚ ᱠᱟᱱᱟ᱾ ᱟᱨ ᱱᱤᱛᱚᱜ ᱫᱚ ᱛᱮᱦᱮᱧ ᱫᱚᱞᱮ ᱱᱚᱣᱟ ᱫᱚᱞᱮ ᱵᱚᱱᱫ ᱠᱟᱜ ᱠᱟᱱᱟ, ᱪᱮᱫᱟᱜ ᱥᱮ ᱱᱤᱛᱚᱜ ᱫᱚ ᱟᱹᱰᱤ ᱡᱷᱟᱹᱞ ᱞᱮ ᱪᱟᱞᱟᱜ ᱞᱟᱹᱜᱤᱫ ᱠᱮᱨᱟᱞᱟ ᱠᱟᱹᱢᱤ, ᱚᱱᱟᱛᱮ ᱱᱚᱣᱟ ᱠᱚ ᱥᱟᱢᱟᱱ ᱵᱚᱱᱫ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱤᱭᱟᱹ ᱠᱚ ᱱᱤᱛᱚᱜ ᱫᱚᱞᱮ ᱵᱚᱱᱫ ᱞᱟᱹᱜᱤᱫ, ᱵᱟᱠᱥᱟ ᱨᱮᱞᱮ ᱯᱮᱠ ᱞᱟᱹᱜᱤᱫ᱾ ᱟᱨ ᱫᱮᱞᱟ ᱵᱟᱠᱥᱟ ᱨᱮ ᱯᱮᱠ ᱠᱟᱛᱮ ᱧᱮᱞ ᱦᱚᱪᱚ ᱵᱚᱱᱟ᱾ ᱟᱨ ᱱᱤᱛᱚᱜ ᱫᱚᱞᱮ ᱯᱮᱠ ᱮᱫᱟ᱾ ᱪᱮᱫ ᱞᱮᱠᱟ ᱦᱮᱱᱟᱜ ᱯᱮᱭᱟ? ᱟᱥᱟᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱧᱮᱞ ᱫᱟᱲᱮᱭᱟᱜ ᱠᱟᱱᱟ ᱯᱮ ᱛᱮᱦᱮᱧ ᱱᱚᱜᱼᱚ ᱱᱚᱣᱟ ᱠᱚ ᱥᱟᱢᱟᱱ ᱛᱮᱦᱮᱧ ᱫᱚ ᱵᱟᱠᱥᱟ ᱨᱮᱞᱮ ᱵᱚᱱᱫ ᱠᱟᱜ ᱞᱟᱹᱜᱤᱫ᱾ ᱟᱨ ᱪᱮᱫᱟᱜ ᱞᱮ ᱵᱚᱱᱫ ᱠᱟᱜ ᱞᱟᱹᱜᱤᱫ, ᱱᱚᱣᱟ ᱵᱷᱤᱰᱤᱭᱳ ᱨᱮᱭᱟᱜ ᱟᱱᱛ ᱨᱮᱧ ᱞᱟᱹᱭ ᱟᱵᱚᱱᱟ ᱪᱮᱫᱟᱜ ᱞᱮ ᱵᱚᱱᱫ ᱠᱟᱜ ᱞᱟᱹᱜᱤᱫ᱾ ᱛᱚ ᱧᱮᱞ ᱫᱟᱲᱮᱭᱟᱜ ᱠᱟᱱᱟ ᱯᱮ ᱱᱚᱜᱼᱚᱭ, ᱱᱤᱛᱚᱜ ᱫᱚᱧ ᱡᱚᱜ ᱥᱟᱯᱷᱟᱭᱮᱫᱟ᱾ ᱱᱚᱜᱼᱚᱭ ᱱᱚᱣᱟ ᱠᱚ ᱥᱟᱢᱟᱱ ᱢᱮᱱᱟᱜᱼᱟ ᱟᱨ ᱱᱚᱣᱟ ᱠᱚᱞᱮ ᱵᱚᱱᱫ ᱠᱟᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱠᱚ ᱢᱮᱱᱟᱜᱼᱟ, ᱚᱱᱟ ᱠᱚ ᱥᱟᱢᱟᱱ ᱢᱮᱱᱟᱜᱼᱟ᱾ ᱟᱨ ᱱᱤᱛᱚᱜ ᱡᱚᱜ ᱥᱟᱯᱷᱟ ᱵᱟᱲᱟ ᱠᱟᱛᱮ ᱞᱮ ᱵᱚᱱᱫ ᱠᱟᱜᱼᱟ, ᱵᱟᱠᱥᱟ ᱨᱮᱞᱮ ᱵᱚᱱᱫ ᱠᱟᱜᱼᱟ᱾ ᱟᱨ ᱱᱚᱛᱮ ᱩᱫᱩᱜ ᱠᱚ ᱢᱮ ᱱᱚᱛᱮ᱾ ᱱᱚᱜᱼᱚᱭ ᱚᱱᱟ ᱠᱚᱨᱮ ᱡᱚᱜ ᱥᱟᱯᱷᱟ ᱠᱟᱛᱮ ᱞᱮ ᱵᱚᱱᱫ ᱠᱟᱜ ᱞᱟᱹᱜᱤᱫ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱯᱮ, ᱱᱤᱛᱚᱜ ᱫᱚᱞᱮ ᱪᱟᱞᱟᱜ ᱞᱟᱹᱜᱤᱫ, ᱡᱟᱦᱟᱸ ᱫᱚ ᱱᱚᱣᱟ ᱠᱚ ᱵᱟᱹᱜᱤ ᱦᱚᱴᱚ ᱠᱟᱛᱮ ᱠᱮᱨᱟᱞᱟ ᱫᱤᱥᱚᱢ ᱠᱟᱹᱢᱤ ᱪᱟᱞᱟᱜ, ᱟᱹᱰᱤ ᱵᱟᱹᱲᱤᱡ ᱞᱮ ᱨᱮᱸᱜᱮᱡ ᱪᱟᱵᱟᱣ ᱠᱟᱱᱟ᱾ ᱚᱱᱟᱛᱮ ᱯᱚᱭᱥᱟ ᱴᱟᱠᱟ ᱵᱟᱹᱱᱩᱜ ᱛᱟᱞᱮᱭᱟ, ᱚᱱᱟᱛᱮ ᱠᱟᱹᱢᱤ ᱫᱤᱥᱚᱢ ᱞᱮ ᱪᱟᱞᱟᱜ ᱞᱟᱹᱜᱤᱫ ᱟᱨ ᱱᱚᱣᱟ ᱠᱚᱞᱮ ᱵᱚᱱᱫ ᱠᱟᱜ ᱠᱟᱱᱟ᱾ ᱦᱟᱱᱮ ᱱᱟ ᱢᱟᱞᱟ ᱦᱚᱨᱚᱜ ᱡᱚᱝ᱾ ᱱᱚᱣᱟ ᱠᱚ ᱛᱤᱱᱟᱹᱜ ᱥᱟᱢᱟᱱ ᱦᱮᱱᱟᱜᱼᱟ, ᱡᱚᱛᱚ ᱵᱟᱠᱥᱟ ᱨᱮᱧ ᱵᱚᱱᱫ ᱠᱟᱛᱮᱧ ᱩᱫᱩᱜ ᱟᱵᱚᱱᱟ᱾ ᱵᱟᱠᱥᱟ ᱨᱮᱧ ᱵᱚᱱᱫᱟ, ᱥᱤᱧᱟᱹᱧ ᱟᱨᱤᱧ ᱩᱫᱩᱜ ᱟᱵᱚᱱᱟ᱾ ᱛᱚ ᱫᱮᱞᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱱᱚᱣᱟ ᱵᱚᱱ ᱵᱚᱱᱫ ᱵᱟᱲᱟ ᱠᱟᱜ ᱞᱟᱹᱜᱤᱫ, ᱥᱟᱯᱷᱟ ᱵᱟᱲᱟ ᱠᱟᱜ ᱞᱟᱹᱜᱤᱫ ᱥᱮ ᱵᱚᱱᱫ ᱠᱟᱛᱮ ᱵᱚᱱ ᱫᱚᱦᱚ ᱠᱟᱜᱼᱟ ᱱᱚᱣᱟ ᱵᱟᱠᱥᱟ ᱨᱮᱜᱮ, ᱴᱷᱤᱠ ᱜᱮᱭᱟ? ᱛᱚᱵᱮ ᱱᱚᱜᱼᱚᱭ ᱯᱮ ᱧᱮᱞ ᱞᱮᱠᱷᱟᱱ ᱱᱤᱛᱚᱜ ᱫᱚ ᱵᱟᱠᱥᱟᱧ ᱡᱷᱤᱡ ᱮᱫᱟ᱾ ᱱᱚᱜᱼᱚᱭ ᱵᱟᱠᱥᱟᱧ ᱡᱷᱤᱡ ᱠᱮᱫᱟ ᱟᱨ ᱱᱚᱣᱟ ᱵᱷᱤᱛᱨᱤ ᱨᱮ ᱛᱤᱱᱟᱹᱜ ᱥᱟᱢᱟᱱ ᱛᱟᱦᱮᱸ ᱠᱟᱱ ᱡᱚᱛᱚ ᱥᱟᱢᱟᱱ ᱤᱧ ᱟᱫᱮᱨ ᱪᱟᱵᱟ ᱠᱟᱜ ᱞᱟᱹᱜᱤᱫ᱾ ᱧᱮᱞ ᱫᱟᱲᱮᱭᱟᱜ ᱠᱟᱱᱟ ᱯᱮ, ᱫᱮᱠᱷᱟᱣ ᱢᱮ᱾ ᱢᱤᱫᱴᱮᱡ ᱛᱤ ᱛᱮ ᱥᱟᱵ ᱢᱮ᱾ ᱦᱳᱭ᱾ ᱧᱮᱞ ᱫᱟ ᱱᱚᱣᱟ ᱠᱚ ᱪᱮᱫ ᱢᱮᱱᱟᱜᱼᱟ, ᱚᱱᱟ ᱵᱚᱠᱥ ᱨᱮ, ᱚᱱᱟ ᱰᱤᱵᱟᱹ᱾ ᱥᱚᱥᱟ, ᱟᱨ ᱱᱚᱣᱟ ᱞᱤᱧ ᱟᱫᱮᱨ ᱠᱟᱜ ᱞᱟᱹᱜᱤᱫ, ᱟᱨ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱢᱤᱢᱤᱫ ᱜᱚᱴᱟᱝ ᱞᱤᱧ ᱟᱫᱮᱨ ᱮᱫᱟ᱾ ᱱᱚᱣᱟ ᱟᱫᱮᱨ ᱠᱟᱱᱟ ᱢᱤᱫᱴᱮᱡ ᱛᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱟᱠᱥᱟ ᱨᱮᱞᱮ ᱵᱷᱚᱨᱟᱣ ᱪᱟᱵᱟ ᱠᱟᱜᱼᱟ ᱚᱱᱟ᱾ ᱪᱮᱫᱟᱜ ᱥᱮ ᱵᱟᱦᱨᱮ ᱫᱤᱥᱚᱢ ᱞᱮ ᱫᱟᱹᱲ ᱞᱟᱹᱜᱤᱫ ᱱᱤᱛᱚᱜ ᱫᱚ᱾ ᱠᱮᱨᱟᱞᱟ ᱫᱤᱥᱚᱢ ᱞᱮ ᱪᱟᱞᱟᱜᱼᱟ, ᱚᱱᱟ ᱛᱮ ᱱᱚᱣᱟ ᱠᱚᱞᱮ ᱵᱚᱱᱫ ᱪᱟᱵᱟ ᱠᱟᱜᱼᱟ᱾ ᱯᱞᱟᱥᱴᱤᱠ ᱨᱮ᱾ ᱯᱞᱟᱥᱴᱤᱠ ᱨᱮ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱞᱮ ᱵᱚᱱᱫ ᱠᱟᱜ ᱠᱟᱱᱟ ᱱᱚᱣᱟ ᱨᱮᱜᱮ᱾ ᱱᱚᱜᱼᱚᱭ ᱱᱚᱣᱟ ᱨᱮ ᱴᱟᱭᱤᱢ ᱪᱟᱵᱟ ᱠᱟᱱᱟ, ᱚᱱᱟᱛᱮ ᱡᱚᱛᱚ ᱞᱮ ᱵᱚᱱᱫ ᱥᱟᱢᱴᱟᱣ ᱠᱟᱜᱼᱟ᱾ ᱛᱚ ᱡᱚᱛᱚ ᱞᱮ ᱵᱚᱱᱫ ᱴᱷᱤᱠ ᱠᱮᱫᱟ᱾ ᱱᱤᱛᱚᱜ ᱫᱚ ᱠᱷᱟᱹᱞᱤ ᱥᱤᱧᱟ ᱵᱚᱥ᱾ ᱦᱮᱸ, ᱠᱩᱨᱥᱤ ᱤᱭᱟᱹ᱾ ᱪᱚᱞᱚ, ᱵᱚᱱᱫ ᱠᱮᱫᱟᱞᱮ᱾ ᱧᱮᱞ ᱫᱟᱲᱮᱭᱟᱜ ᱠᱟᱱᱟ ᱯᱮ᱾ ᱛᱚ ᱜᱟᱛᱮ ᱠᱚ, ᱯᱚᱭᱥᱟ ᱠᱚ ᱪᱟᱵᱟ ᱟᱠᱟᱱᱟ, ᱵᱟᱦᱨᱮ ᱫᱤᱥᱚᱢ ᱞᱮ ᱪᱟᱞᱟᱜ ᱞᱟᱹᱜᱤᱫ, ᱟᱨ ᱚᱱᱟᱛᱮ ᱱᱚᱣᱟ ᱠᱚ ᱥᱟᱢᱟᱱ ᱤᱧ ᱵᱚᱱᱫ ᱦᱚᱴᱚ ᱠᱟᱜ ᱠᱟᱱᱟ᱾ ᱛᱚ ᱫᱮᱞᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ ᱦᱟᱸᱜ᱾